ᱨᱟᱹᱥᱠᱟᱹ ᱜᱮ, ᱨᱟᱹᱥᱠᱟᱹ ᱜᱮ, ᱨᱟᱹᱥᱠᱟᱹ ᱜᱮ᱾ ᱥᱟᱯᱲᱟᱣ ᱠᱮᱜᱼᱟᱭ ᱢᱩᱨᱢᱩ ᱢᱮᱥᱟ ᱢᱟᱹᱨᱰᱤ ᱜᱟᱫᱮᱞ ᱱᱟᱣᱟ ᱰᱨᱟᱢᱟᱴᱤᱠ ᱠᱞᱟᱵᱽ ᱡᱷᱩᱢᱯᱩᱨᱟᱹ ᱡᱷᱟᱵᱽᱲᱟ ᱨᱤᱱ ᱜᱟᱫᱮᱞ ᱠᱚᱲᱟ ᱠᱚᱣᱟᱜ ᱠᱩᱨᱩᱢᱩᱴᱩ ᱛᱮ ᱟᱹᱰᱤ ᱨᱟᱹᱥᱠᱟᱹ ᱜᱮ ᱵᱟᱦᱟ ᱯᱟᱨᱟᱵᱽ ᱥᱟᱶᱛᱮ ᱢᱤᱫ ᱧᱤᱫᱟᱹ ᱥᱟᱱᱛᱟᱲᱤ ᱰᱨᱟᱢᱟ ᱥᱟᱯᱲᱟᱣ ᱫᱚᱦᱚ ᱟᱠᱟᱱᱟ᱾ ᱟᱞᱚᱯᱮ ᱦᱤᱲᱤᱧᱟ, ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱫᱟᱨᱟᱭ ᱠᱟᱱ ᱤᱝᱨᱮᱡᱤ ᱢᱟᱹᱦᱤᱛ ᱢᱟᱨᱪ ᱢᱟᱹᱦᱤᱱᱮ 16 ᱛᱟᱹᱨᱤᱠᱷ ᱧᱤᱫᱟᱹ 10:30 ᱵᱟᱡᱮ ᱧᱮᱞ ᱦᱚᱪᱚ ᱵᱚᱱᱟᱭ ᱩᱲᱤᱥᱥᱟ ᱫᱤᱥᱚᱢ ᱨᱤᱱᱤᱡ ᱡᱟᱛᱨᱟ ᱠᱷᱮᱞᱳᱰᱤᱭᱟᱹ ᱡᱟᱛᱨᱟ ᱥᱳᱱᱟᱢᱩᱱᱤ ᱚᱯᱮᱨᱟ᱾ ᱧᱮᱞ ᱫᱟᱲᱮᱭᱟᱜ ᱯᱮ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱰ ᱯᱩᱛᱷᱤ ᱵᱮᱥᱨᱟ ᱵᱟᱭᱟᱨ ᱥᱩᱥᱤᱞ ᱠᱩᱢᱟᱨ ᱵᱮᱥᱨᱟ ᱜᱚᱢᱠᱮ ᱛᱟᱹᱠᱤᱱᱟᱜ ᱥᱩᱯᱟᱨ ᱦᱤᱴ ᱜᱟᱭᱟᱱ ᱯᱩᱛᱷᱤ ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱟᱞᱚᱯᱮ ᱦᱤᱲᱤᱧᱟ, ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱴᱷᱟᱶ ᱡᱷᱩᱢᱯᱩᱨᱟᱹ ᱡᱷᱟᱯᱲᱟ ᱢᱟᱹᱡᱷᱤ ᱴᱚᱞᱟ ᱯᱷᱩᱴᱵᱚᱞ ᱮᱱᱮᱡ ᱴᱟᱺᱰᱤ ᱨᱮ, ᱯᱳᱥᱴ ᱥᱚᱱᱩᱣᱟ, ᱛᱷᱟᱱᱟ ᱥᱚᱱᱩᱣᱟ, ᱰᱤᱥᱴ ᱣᱮᱥᱴ ᱥᱤᱝᱵᱷᱩᱢ, ᱡᱷᱟᱲᱠᱷᱚᱸᱰ᱾ ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱡᱟᱛᱨᱟ ᱥᱳᱱᱟᱢᱩᱱᱤ ᱚᱯᱮᱨᱟ ᱨᱮ ᱟᱯᱮ ᱯᱮ ᱧᱮᱞ ᱫᱟᱲᱮᱭᱟᱠᱚᱣᱟ ᱦᱤᱨᱳ ᱜᱳᱵᱤᱱᱫᱚ ᱥᱟᱶᱨᱮ ᱨᱚᱧᱡᱚᱱ, ᱦᱤᱨᱳᱭᱤᱱ ᱫᱩᱞᱟᱹᱨᱤ ᱥᱟᱶᱨᱮ ᱢᱟᱢᱩᱱᱤ, ᱚᱱᱟ ᱥᱟᱶᱨᱮ ᱡᱟᱥᱢᱤᱱ, ᱵᱷᱤᱞᱤᱭᱟᱱ ᱠᱟᱹᱥᱤ ᱫᱟᱫᱟ ᱥᱟᱶᱨᱮ ᱥᱩᱱᱤᱞ, ᱚᱱᱠᱟᱜᱮ ᱠᱚᱢᱮᱰᱤ ᱞᱟᱭᱤᱱ ᱨᱮ ᱢᱮᱱᱟᱜ ᱠᱚᱣᱟ ᱯᱷᱩᱨᱢᱟᱹᱞ ᱥᱟᱶᱨᱮ ᱟᱨᱦᱚᱸ ᱫᱤᱠᱩ ᱫᱟᱫᱟ᱾ ᱚᱱᱟᱛᱮ ᱟᱞᱚᱯᱮ ᱦᱤᱲᱤᱧᱟ, ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱜᱟᱫᱮᱞ ᱜᱟᱫᱮᱞ ᱡᱩᱣᱟᱹᱱ ᱠᱚᱲᱟ ᱠᱩᱲᱤᱭᱟᱜ ᱦᱟᱨᱴᱵᱤᱴ ᱨᱮᱠᱚᱨᱰᱮᱰ ᱥᱟᱶᱨᱮ ᱟᱞᱵᱚᱢ ᱥᱤᱝᱜᱚᱨ ᱠᱚᱣᱟᱜ ᱢᱮᱞᱳᱰᱤ ᱯᱨᱳᱜᱨᱟᱢ᱾ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱡᱟᱛᱨᱟ ᱧᱮᱞ ᱵᱟᱠᱷᱨᱟ ᱴᱤᱠᱚᱴ ᱨᱮᱱᱟᱜ ᱜᱚᱱᱚᱝ ᱫᱚ ᱴᱮᱸᱰᱟᱨ ᱢᱟᱹᱪᱤ ᱪᱮᱭᱟᱨ ᱨᱮᱫᱚ 100 ᱴᱟᱠᱟ ᱥᱩᱢᱩᱝ ᱟᱨ ᱫᱷᱟᱹᱨᱛᱤ ᱟᱭᱳ ᱠᱚᱞᱮ ᱨᱮᱫᱚ 70 ᱴᱟᱠᱟ ᱥᱩᱢᱩᱝ᱾ ᱡᱟᱦᱟᱸᱭ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱦᱤᱡᱩᱜ ᱥᱟᱱᱟᱭᱮᱫ ᱯᱮ ᱠᱷᱟᱱ, ᱦᱚᱨ ᱠᱚ ᱵᱟᱝ ᱯᱮ ᱵᱟᱲᱟᱭ ᱠᱷᱟᱱ, ᱟᱸᱡᱚᱢ ᱛᱟᱵᱚᱱ ᱯᱮ᱾ ᱥᱚᱱᱩᱣᱟ ᱥᱴᱮᱥᱚᱱ ᱠᱷᱚᱱ ᱟᱬᱜᱚ ᱚᱰᱚᱠ ᱠᱟᱛᱮ ᱯᱩᱪᱷᱤᱢ ᱱᱟᱠᱷᱟ ᱥᱮᱱ ᱪᱟᱞᱟᱣ ᱦᱩᱭᱩᱜᱼᱟ 7 ᱠᱤᱞᱳᱢᱤᱴᱟᱨ, ᱡᱷᱩᱢᱯᱩᱨᱟᱹ ᱡᱷᱟᱯᱲᱟ ᱢᱟᱹᱡᱷᱤ ᱴᱚᱞᱟ ᱯᱷᱩᱴᱵᱚᱞ ᱮᱱᱮᱡ ᱴᱟᱺᱰᱤ ᱨᱮ᱾ ᱟᱨ ᱥᱟᱨᱟ ᱜᱷᱟᱹᱲᱤ ᱜᱮ ᱜᱟᱹᱰᱤ ᱢᱚᱴᱚᱨ ᱠᱚᱨᱮᱱᱟᱜ ᱥᱩᱵᱤᱫᱷᱟ ᱫᱚᱯᱮ ᱧᱟᱢ ᱜᱮᱭᱟ᱾ ᱢᱟ ᱮᱱᱠᱷᱟᱱ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱟᱞᱚᱯᱮ ᱦᱤᱲᱤᱧᱟ, ᱫᱟᱨᱟᱭ ᱠᱟᱱ ᱤᱝᱨᱮᱡᱤ ᱢᱟᱹᱦᱤᱛ ᱢᱟᱨᱪ 16 ᱛᱟᱹᱨᱤᱠᱷ ᱥᱳᱢᱵᱟᱨ ᱦᱤᱞᱳᱜ ᱟᱯᱮᱭᱟᱜ ᱛᱟᱺᱜᱤ ᱛᱟᱲᱟᱜ ᱨᱮ ᱡᱷᱩᱢᱯᱩᱨᱟᱹ ᱡᱷᱟᱯᱲᱟ ᱨᱤᱱ ᱜᱟᱫᱮᱞ ᱠᱚᱲᱟ ᱠᱚᱢᱤᱴᱤ ᱠᱚᱠᱚ ᱛᱟᱦᱮᱸᱭᱮᱱᱟ᱾ ᱱᱚᱣᱟ ᱫᱩᱱᱤᱭᱟᱹ ᱨᱮ ᱥᱩᱠ ᱫᱚ ᱠᱤᱨᱤᱧ ᱢᱮ, ᱫᱩᱠ ᱫᱚ ᱵᱚᱞᱟ ᱛᱮᱢ ᱧᱟᱢᱟ᱾ ᱟᱯᱱᱟᱨ ᱦᱚᱲ ᱜᱮ ᱢᱤᱫ ᱫᱤᱱ ᱵᱟᱹᱭᱨᱤ ᱦᱚᱸ ᱥᱟᱡᱟᱜᱼᱟ᱾ ᱦᱚᱲᱟᱜ ᱰᱷᱤᱝᱠᱤ ᱛᱟᱭᱟᱱᱚᱜᱼᱟ᱾ ᱦᱟᱭ ᱨᱮ ᱪᱟᱸᱫᱚ ᱵᱚᱸᱜᱟ, ᱫᱟᱭᱟ ᱜᱮ ᱜᱚᱲᱦᱚᱱ ᱛᱟᱢ ᱫᱷᱟᱹᱨᱛᱤ᱾ ᱦᱟᱭ ᱨᱮ ᱪᱟᱸᱫᱚ ᱵᱚᱸᱜᱟ, ᱫᱟᱭᱟ ᱜᱮ ᱜᱚᱲᱦᱚᱱ ᱛᱟᱢ ᱫᱷᱟᱹᱨᱛᱤ᱾